ᱟᱥᱟᱢ ᱯᱚᱱᱚᱛ ᱠᱳᱠᱲᱟᱡᱷᱟᱲ ᱡᱮᱞᱟ ᱨᱮ ᱢᱤᱫ ᱦᱚᱲᱟᱜ ᱜᱚᱡ ᱦᱚᱲᱢᱚ ᱯᱩᱞᱤᱥ ᱠᱚ ᱩᱫᱽᱫᱷᱟᱹᱨ ᱟᱠᱟᱫᱟ, ᱡᱟᱦᱟᱸ ᱫᱚ ᱟᱡᱤᱡ ᱚᱲᱟᱜ ᱮᱨᱟ ᱥᱮᱫ ᱜᱮ ᱥᱚᱱᱫᱮᱦᱚ ᱦᱩᱭᱩᱜ ᱠᱟᱱᱟ᱾ ᱜᱷᱚᱴᱚᱱᱟ ᱫᱚ ᱟᱹᱰᱤ ᱵᱷᱟᱵᱽᱱᱟ ᱨᱮᱭᱟᱜ ᱠᱟᱱᱟ᱾ ᱥᱚᱱᱫᱮᱦᱚ ᱛᱮ ᱟᱡ ᱨᱮᱱ ᱡᱩᱨᱤ ᱴᱷᱮᱱ ᱜᱮ ᱜᱚᱡ ᱚᱪᱚᱭᱮᱱᱟ ᱢᱤᱫ ᱵᱟᱵᱟ ᱦᱚᱲ᱾ ᱜᱚᱡ ᱚᱪᱚ ᱟᱠᱟᱱ ᱦᱚᱲ ᱫᱚ ᱟᱥᱟᱢ ᱯᱚᱱᱚᱛ ᱜᱳᱥᱟᱭᱜᱟᱸᱣ ᱥᱟᱵ ᱰᱤᱵᱤᱥᱚᱱ ᱨᱮᱭᱟᱜ ᱠᱚᱪᱩᱜᱟᱸᱣ ᱛᱷᱟᱱᱟ ᱟᱣᱛᱟ ᱨᱮ ᱢᱮᱱᱟᱜ ᱛᱷᱟᱯᱞᱟᱡᱷᱚᱲᱟ ᱨᱮᱱ ᱠᱟᱱᱟᱭ ᱥᱩᱠᱞᱟᱞ ᱠᱤᱥᱠᱩ ᱧᱩᱛᱩᱢᱟᱱ ᱦᱚᱲ ᱫᱚ᱾ ᱦᱟᱵᱨᱩᱵᱤᱞ ᱯᱤᱪᱢᱟᱛᱷᱟ ᱟᱛᱳ ᱨᱮᱱ ᱥᱩᱥᱤᱞᱟ ᱥᱚᱨᱮᱱ ᱥᱟᱶᱛᱮ ᱡᱩᱨᱤᱯᱟᱹᱨᱤ ᱥᱟᱹᱜᱟᱹᱭ ᱢᱮᱱᱛᱮ ᱥᱟᱱᱟᱢ ᱠᱚ ᱵᱟᱲᱟᱭᱮᱫ ᱠᱤᱱ ᱛᱟᱦᱮᱱᱟ, ᱛᱚᱵᱮ ᱦᱟᱸᱰᱮ ᱱᱟᱰᱮ ᱪᱷᱟᱯᱟᱰᱟ ᱨᱮᱜᱮ ᱠᱤᱱ ᱛᱟᱦᱮᱱ ᱠᱟᱱ ᱛᱟᱦᱮᱱᱟ᱾ ᱜᱚᱡ ᱦᱚᱲᱢᱚ ᱯᱳᱥᱴᱢᱚᱨᱴᱮᱢ ᱞᱟᱹᱜᱤᱫ ᱯᱩᱞᱤᱥ ᱠᱚ ᱤᱫᱤ ᱠᱟᱫᱟ, ᱛᱚᱵᱮ ᱦᱚᱴᱚᱜ ᱨᱮ ᱵᱟᱵᱮᱨ ᱫᱟᱜᱤ ᱪᱤᱱᱦᱟᱹ ᱧᱮᱞ ᱟᱠᱟᱱᱟ᱾ ᱪᱚᱞᱚ ᱮᱱᱠᱷᱟᱱ ᱥᱩᱠᱞᱟᱞ ᱠᱤᱥᱠᱩ ᱜᱚᱡ ᱜᱷᱚᱴᱚᱱᱟ ᱞᱟᱹᱭᱛᱮ ᱟᱡ ᱫᱟᱫᱟ ᱪᱮᱫ ᱮ ᱞᱟᱹᱭ ᱠᱟᱫᱟ, ᱟᱸᱡᱚᱢ ᱞᱮᱜᱮ ᱵᱚᱱ᱾ ᱜᱳᱥᱟᱭᱜᱟᱸᱣ ᱠᱷᱚᱱ ᱥᱤᱵᱞᱟᱞ ᱴᱩᱰᱩᱣᱟᱜ ᱨᱤᱯᱳᱨᱴ᱾ ᱩᱱᱤ ᱫᱚ ᱛᱤᱦᱤᱧ ᱧᱮᱞ ᱠᱮᱫᱮᱭᱟ, ᱱᱤᱡᱮ ᱤᱧ ᱵᱚᱭᱦᱟ ᱠᱟᱱᱟᱭ ᱠᱟᱹᱴᱤᱡ, ᱥᱩᱠᱞᱟᱞ ᱠᱤᱥᱠᱩ ᱠᱚ ᱢᱮᱛᱟᱭᱟ᱾ ᱛᱚ ᱦᱚᱞᱟ ᱤᱧ ᱠᱷᱚᱡ ᱠᱟᱹᱴᱤᱡ ᱛᱟᱞᱟᱭᱤᱡ ᱢᱤᱫᱴᱮᱡ ᱵᱚᱭᱦᱟ ᱢᱮᱱᱟᱜ ᱛᱟᱞᱮᱭᱟ᱾ ᱛᱚ ᱩᱱᱤ ᱯᱷᱳᱱ ᱛᱮ ᱵᱟᱲᱟᱭ ᱦᱚᱪᱚ ᱠᱤᱫᱤᱧᱟ, ᱵᱟᱝᱢᱟ ᱟᱞᱟᱝ ᱨᱮ ᱵᱚᱭᱦᱟ ᱜᱚᱡ ᱦᱚᱲᱢᱚ ᱛᱷᱟᱱᱟ ᱨᱮᱠᱚ ᱤᱫᱤ ᱟᱠᱟᱫᱼᱟ᱾ ᱛᱚ ᱚᱱᱟ ᱞᱮᱠᱟᱛᱮ ᱛᱮᱦᱮᱧ ᱥᱟᱹᱨᱤᱜᱮ ᱱᱚᱰᱮ ᱛᱷᱟᱱᱟ ᱞᱮ ᱦᱮᱡ ᱮᱱᱟ, ᱟᱨ ᱰᱮᱰ ᱵᱚᱰᱤ ᱫᱚ ᱱᱚᱰᱮ ᱜᱮ ᱢᱮᱱᱟᱜᱼᱟ ᱱᱤᱛ ᱦᱟᱹᱵᱤᱡ᱾ ᱛᱚ ᱱᱤᱛ ᱫᱷᱟᱹᱨᱤᱡ ᱛᱮ ᱢᱤᱫ ᱠᱷᱚᱵᱚᱨ ᱞᱮᱠᱟᱛᱮ ᱵᱟᱲᱟᱭ ᱦᱮᱸ, ᱥᱚᱱᱫᱮᱦᱚ ᱨᱮ ᱚᱱᱟᱜᱮ ᱟᱞᱮ ᱦᱚᱸᱞᱮ ᱧᱟᱢ ᱮᱫᱟ, ᱡᱮᱦᱮᱛᱩ ᱩᱱᱤ ᱜᱚᱡ ᱮᱱ ᱠᱷᱟᱡ, ᱜᱚᱡ ᱮᱱᱟᱭ ᱢᱮᱱ ᱠᱟᱛᱮ ᱛᱮᱦᱮᱧ ᱤᱭᱟᱹᱭᱮᱱ ᱠᱷᱟᱡ ᱟᱞᱮ ᱵᱟᱲᱟᱭ ᱨᱮ ᱦᱮᱡ ᱠᱚᱜᱼᱟ, ᱢᱮᱱᱠᱷᱟᱱ ᱛᱮᱦᱮᱧ ᱟᱡ ᱟᱡ ᱞᱮᱠᱟᱛᱮ ᱰᱮᱰ ᱵᱚᱰᱤ ᱟᱹᱜᱩ ᱫᱟᱲᱮᱭᱟᱫᱟ᱾ ᱛᱚ ᱱᱤশ্ᱪᱚᱭ ᱜᱮ ᱯᱟᱥᱮᱡ ᱱᱚᱣᱟ ᱨᱮ ᱟᱡ ᱜᱮ ᱡᱚᱲᱤᱛᱚ ᱢᱮᱱᱟᱭᱟ ᱢᱮᱱ ᱠᱟᱛᱮ ᱤᱧ ᱦᱚᱸᱧ ᱵᱩᱡᱷᱟᱹᱣ ᱫᱟᱲᱮᱭᱟᱜ ᱠᱟᱱᱟ᱾ ᱟᱢ ᱵᱚᱭᱦᱟ ᱴᱷᱮᱱ ᱧᱟᱢ ᱠᱮᱫᱮᱭᱟ᱾ ᱦᱮᱸ, ᱤᱧ ᱫᱚ ᱱᱤᱭᱟᱹ ᱜᱤᱧ ᱠᱷᱚᱡᱽ ᱠᱟᱱᱟ ᱛᱮᱦᱮᱧ ᱯᱩᱞᱤᱥ ᱯᱨᱚᱥᱟᱥᱚᱱ ᱴᱷᱮᱱ ᱥᱮ ᱟᱥᱟᱢ ᱥᱚᱨᱠᱟᱨ ᱴᱷᱮᱱ ᱱᱤᱭᱟᱹ ᱜᱮ ᱤᱧᱟᱹᱜ ᱟᱨᱫᱟᱥ ᱛᱟᱦᱮᱱᱚᱜ ᱠᱟᱱᱟ, ᱡᱟᱛᱮ ᱤᱧ ᱵᱚᱭᱦᱟ ᱤᱧ ᱠᱷᱚᱡ ᱤᱧ ᱟᱫ ᱠᱟᱫᱮ, ᱛᱮᱦᱮᱧ ᱡᱟᱦᱟᱸᱭ ᱜᱮᱠᱚ ᱦᱩᱭᱩᱜ, ᱱᱩᱭ ᱠᱚ ᱜᱩᱨ ᱠᱟᱫᱮ, ᱩᱱᱠᱩ ᱡᱟᱛᱮ ᱠᱮᱴᱮᱡ ᱠᱷᱚᱱ ᱠᱮᱴᱮᱡ ᱥᱟᱹᱡᱟᱹᱭ ᱠᱚ ᱧᱟᱢ, ᱱᱚᱣᱟ ᱜᱮ ᱤᱧ ᱯᱩᱨᱟᱹ ᱯᱩᱞᱤᱥ ᱴᱷᱮᱡ ᱯᱟᱹᱛᱭᱟᱹᱣ ᱢᱮᱱᱟᱜ ᱛᱤᱧᱟᱹ ᱢᱮᱱᱛᱮ ᱟᱨ ᱢᱮᱱᱟᱜ ᱛᱤᱧᱟᱹ, ᱟᱨ ᱱᱩᱭ ᱠᱚ ᱥᱟᱹᱥᱛᱤ ᱮᱢᱟ ᱠᱚ ᱨᱮᱭᱟᱜ ᱡᱟᱹᱨᱩᱲ ᱢᱮᱱᱟᱜᱼᱟ᱾ ᱵᱟᱝ, ᱛᱮᱦᱮᱧ ᱦᱟᱹᱵᱤᱡ ᱛᱮ ᱟᱞᱮ ᱫᱚ ᱵᱟᱭ ᱵᱟᱲᱟᱭ ᱦᱚᱪᱚ ᱟᱠᱟᱫ ᱞᱮᱭᱟ᱾ ᱡᱮᱦᱮᱛᱩ ᱡᱩᱫᱤ ᱟᱹᱠᱤᱱ ᱛᱟᱞᱟᱨᱮ ᱡᱷᱚᱜᱽᱲᱟ ᱡᱷᱟᱹᱴᱤ ᱚᱱᱠᱟᱱᱟᱜ ᱦᱩᱭ ᱞᱮᱱ ᱠᱷᱟᱡ ᱫᱚ, ᱛᱮᱦᱮᱧ ᱡᱟᱦᱟᱸ ᱨᱮᱠᱤᱱ ᱛᱟᱦᱮᱱᱚᱜ ᱠᱟᱱ, ᱚᱸᱰᱮᱱ ᱠᱚ ᱢᱟᱹᱡᱷᱤ ᱯᱟᱨᱟᱱᱤᱠ ᱫᱚᱠᱚ ᱵᱟᱲᱟᱭ ᱠᱮᱭᱟ, ᱟᱨ ᱚᱱᱟ ᱞᱮᱠᱟᱛᱮ ᱱᱚᱣᱟ ᱵᱤᱥᱚᱭ ᱛᱮ ᱪᱮᱫ ᱪᱚᱝ ᱡᱷᱚᱜᱽᱲᱟ ᱛᱟᱦᱮᱸ ᱞᱮᱱ ᱠᱷᱟᱡ ᱫᱚ ᱚᱱᱟ ᱵᱤᱥᱚᱭ ᱛᱮ ᱪᱮᱫ ᱪᱚᱝ ᱟᱞᱮ ᱞᱮ ᱯᱷᱟᱭᱥᱟᱞᱟ ᱫᱟᱲᱮ ᱠᱮᱭᱟ᱾ ᱢᱮᱱᱠᱷᱟᱱ ᱛᱮᱦᱮᱧ ᱦᱟᱹᱵᱤᱡ ᱛᱮ ᱟᱞᱮ ᱱᱩᱠᱤᱱ ᱛᱟᱞᱟᱨᱮ ᱡᱷᱚᱜᱽᱲᱟ ᱡᱷᱟᱹᱴᱤ ᱛᱟᱦᱮᱸ ᱠᱟᱱᱟ ᱢᱮᱱ ᱠᱟᱛᱮ ᱱᱚᱣᱟ ᱫᱚ ᱵᱟᱹᱧ ᱢᱮᱱ ᱫᱟᱲᱮᱭᱟᱜ ᱠᱟᱱᱟ᱾ ᱮᱱᱛᱮᱫ ᱱᱩᱠᱤᱱ ᱫᱚ ᱠᱩᱲᱤ ᱴᱷᱮᱡ ᱜᱮ ᱛᱟᱦᱮᱱᱚᱜ ᱠᱟᱱ ᱛᱟᱦᱮᱱᱟ, ᱠᱩᱲᱤ ᱜᱷᱟᱨᱚᱸᱡᱽ ᱨᱮᱜᱮ ᱛᱟᱦᱮᱱᱚᱜ ᱠᱟᱱ ᱛᱟᱦᱮᱱᱟ᱾ ᱡᱩᱫᱟᱹ ᱡᱩᱫᱟᱹ ᱫᱟᱹᱵᱤ ᱟᱛᱮ ᱵᱷᱩᱵᱚᱱᱮᱥᱥᱚᱨ ᱨᱟᱡᱽᱜᱟᱲ ᱠᱚ ᱡᱟᱨᱯᱟ ᱠᱮᱫᱟ ᱟᱹᱫᱤᱵᱟᱹᱥᱤ ᱦᱚᱲ ᱦᱚᱯᱚᱱ᱾ ᱦᱚᱞᱟ ᱩᱲᱤᱥᱥᱟ ᱯᱚᱱᱚᱛ ᱨᱮᱭᱟᱜ 30 ᱜᱚᱴᱟᱝ ᱡᱮᱞᱟ ᱠᱷᱚᱱ ᱵᱟᱝ ᱨᱮᱦᱚᱸ 10,000 ᱦᱚᱲ ᱴᱟᱢᱟᱠ ᱛᱩᱢᱫᱟᱹᱜ, ᱟᱜᱼᱥᱟᱨ, ᱠᱟᱹᱯᱤ ᱮᱢᱟᱱ ᱡᱟᱹᱛᱤᱭᱟᱹᱨᱤ ᱥᱟᱯᱟᱵ ᱟᱛᱮ ᱟᱠᱚᱣᱟᱜ ᱦᱚᱠ ᱟᱹᱭᱫᱟᱹᱨ ᱞᱟᱹᱭᱛᱮ ᱞᱮᱵᱟᱨ ᱠᱚᱢᱤᱥᱚᱱᱟᱨ ᱚᱯᱷᱤᱥ ᱠᱚ ᱡᱟᱨᱯᱟ ᱠᱮᱫᱟ᱾ ᱫᱟᱹᱵᱤ ᱠᱚ ᱢᱩᱫᱽᱨᱮ ᱛᱟᱦᱮᱸ ᱠᱟᱱᱟ ᱚᱱᱞᱟᱭᱤᱱ ᱵᱟᱫᱟᱞ ᱛᱮ ᱚᱯᱷᱞᱟᱭᱤᱱ ᱛᱟᱞᱟᱛᱮ ᱱᱤᱨᱢᱟᱱ ᱥᱚᱲᱚᱠ ᱥᱟᱶᱛᱮ ᱱᱤᱨᱢᱟᱱ ᱥᱨᱚᱢᱤᱠ ᱨᱮᱭᱟᱜ ᱠᱟᱹᱣᱰᱤ ᱠᱚ ᱮᱢᱚᱜ ᱢᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱡᱚᱜᱚᱫᱤᱥ ᱢᱩᱨᱢᱩ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱜᱨᱟᱣᱩᱱᱰ ᱡᱤᱨᱳ ᱨᱮ ᱡᱟᱦᱟᱸ ᱞᱤᱧ ᱛᱤᱸᱜᱩ ᱟᱠᱟᱱᱟ, ᱚᱱᱟ ᱨᱟᱡᱽᱜᱟᱲ ᱵᱷᱩᱵᱽᱱᱮᱥᱚᱨ ᱞᱮᱵᱚᱨ ᱠᱚᱢᱤᱥᱚᱱ ᱥᱟᱢᱱᱟ ᱨᱮ ᱛᱮᱦᱮᱧ ᱩᱱᱠᱩ ᱫᱟᱹᱵᱤ ᱠᱚ ᱫᱚᱦᱚ ᱟᱠᱟᱫᱼᱟ᱾ ᱫᱮᱞᱟ ᱵᱚᱱ ᱩᱱᱤ ᱟᱭᱳ ᱢᱤᱫ ᱦᱚᱲ ᱵᱚᱱ ᱠᱩᱞᱤᱭᱮᱭᱟ᱾ ᱟᱹᱵᱤᱱ ᱞᱟᱹᱭ ᱵᱤᱱ, ᱛᱤᱱᱟᱹᱜ ᱞᱟᱹᱜᱤᱫ ᱠᱚ ᱦᱤᱡᱩᱜ ᱞᱟᱭᱤᱱ ᱵᱟᱹᱱᱩᱜᱼᱟ, ᱚᱠᱟᱨᱮ ᱚᱱᱞᱟᱭᱤᱱ ᱛᱮᱞᱮ ᱯᱟᱲᱦᱟᱣᱟ? ᱨᱮᱸᱜᱮᱡ ᱠᱟᱱᱟᱞᱮ, ᱚᱲᱟᱜ ᱨᱮ ᱢᱳᱵᱟᱭᱤᱞ ᱦᱚᱸ ᱵᱟᱹᱱᱩᱜᱼᱟ, ᱪᱤᱠᱟᱹ ᱚᱱᱞᱟᱭᱤᱱ ᱛᱮᱫᱚ ᱞᱮ ᱯᱟᱲᱦᱟᱣᱟ? ᱚᱱᱟ ᱢᱮᱱᱛᱮ ᱪᱮᱫ ᱟᱞᱮ ᱫᱟᱹᱵᱤ ᱞᱮ ᱨᱤᱠᱟᱹ ᱠᱟᱱᱟ, ᱡᱟᱵ ᱛᱟᱠ ᱥᱚᱨᱠᱟᱨ ᱱᱮᱱ ᱫᱟᱹᱵᱤ ᱠᱟᱭ ᱢᱟᱱᱮ ᱛᱤᱧᱟᱹ, ᱛᱟᱵ ᱛᱟᱠ ᱟᱞᱮ ᱱᱮᱱ ᱫᱩᱣᱟᱹᱨ ᱨᱮ ᱫᱩᱠ ᱠᱟᱛᱮ ᱱᱤᱡᱮ ᱥᱤᱸᱜᱤ ᱞᱮ ᱫᱷᱟᱨᱚᱱᱟ ᱞᱮ ᱮᱢᱟᱭᱟ᱾ ᱥᱚᱨᱠᱟᱨ ᱟᱭ ᱢᱟᱱᱮ ᱛᱤᱧ ᱛᱮᱜᱮ ᱦᱩᱵᱟᱭᱟ, ᱟᱭ ᱢᱟᱱᱮ ᱛᱤᱧ ᱛᱟᱠ ᱫᱚ ᱱᱤᱠᱟ ᱜᱮ ᱱᱤᱛ ᱫᱚ ᱠᱟᱞᱟ ᱛᱟᱵᱚᱱᱟ᱾ ᱱᱩᱠᱤᱱ ᱟᱭᱳ ᱛᱟᱹᱠᱤᱱ ᱠᱤᱱ ᱢᱮᱱᱮᱫᱼᱟ, ᱡᱚᱵ ᱛᱚᱠ ᱱᱩᱭ ᱥᱚᱨᱠᱟᱨ ᱵᱟᱭ ᱟᱸᱡᱚᱢ ᱟᱠᱟᱫᱼᱟ ᱚᱱᱞᱟᱭᱤᱱ ᱵᱚᱱᱫ, ᱩᱱ ᱵᱷᱳᱨ ᱫᱚ ᱱᱚᱰᱮ ᱨᱮᱲᱦᱟ ᱪᱷᱟᱴᱠᱟ ᱠᱷᱚᱱ ᱵᱟᱝ ᱠᱚ ᱵᱮᱨᱮᱫᱟ᱾ ᱡᱟᱭᱜᱟ ᱨᱮᱞᱤᱧ ᱛᱤᱸᱜᱩ ᱟᱠᱟᱱᱟ ᱢᱤᱫᱴᱟᱝ, ᱩᱱᱤ ᱱᱤᱨᱢᱟᱬ ᱥᱨᱚᱢᱤᱠ ᱨᱤᱱᱤᱡ ᱢᱤᱫᱴᱟᱝ ᱠᱟᱹᱢᱤᱭᱟᱹ ᱠᱚᱲᱟ᱾ ᱜᱚᱢᱠᱮ ᱡᱚᱦᱟᱨ ᱜᱮ᱾ ᱟᱹᱵᱤᱱ ᱪᱮᱫ ᱞᱟᱹᱜᱤᱫ ᱵᱤᱱ ᱦᱮᱡ ᱟᱠᱟᱱᱟ? ᱟᱹᱞᱤᱧ ᱫᱚᱞᱤᱧ ᱦᱤᱡᱩᱜ ᱠᱟᱱᱟ ᱛᱤᱥᱤᱝ ᱱᱮᱛᱟᱨ ᱥᱚᱨᱠᱟᱨ ᱟᱞᱮᱭᱟᱜ ᱞᱮᱵᱚᱨ ᱠᱟᱨᱰ ᱡᱟᱹᱨᱤᱭᱟᱹ ᱨᱮ ᱚᱱᱞᱟᱭᱤᱱ ᱯᱨᱚᱠᱨᱤᱭᱟ ᱵᱟᱭ ᱠᱟᱱᱟ᱾ ᱟᱨ ᱚᱱᱞᱟᱭᱤᱱ ᱯᱨᱚᱠᱨᱤᱭᱟ ᱵᱟᱭ ᱠᱟᱱ ᱫᱚ ᱤᱢᱮᱞ ᱯᱚᱨᱥᱚᱫ ᱵᱟᱭ ᱡᱟᱦᱟᱸ ᱡᱩᱫᱤ ᱚᱱᱞᱟᱭᱤᱱ ᱯᱨᱚᱠᱨᱤᱭᱟ ᱵᱟᱭ ᱤᱭᱟᱹ, ᱚᱱᱟ ᱫᱚ ᱞᱮᱵᱚᱨ ᱠᱟᱨᱰ ᱟᱯᱞᱟᱭ ᱯᱮ, ᱚᱱᱞᱟᱭᱤᱱ ᱯᱮ᱾ ᱭᱟ ᱪᱷᱩᱣᱟ ᱯᱟᱴᱷᱩᱨ ᱟᱯᱞᱟᱭ ᱯᱮ, ᱚᱱᱞᱟᱭᱤᱱ ᱯᱮ᱾ ᱭᱟ ᱛᱚ ᱠᱟᱥᱴ ᱥᱟᱨᱴᱤᱯᱷᱤᱠᱮᱴ, ᱨᱮᱥᱤᱰᱮᱱᱴ ᱥᱟᱨᱴᱤᱯᱷᱤᱠᱮᱴ, ᱟᱨ ᱤᱱᱠᱟᱢ ᱥᱟᱨᱴᱤᱯᱷᱤᱠᱮᱴ, ᱤᱱᱟᱹ ᱠᱚ ᱡᱩᱫᱤ ᱤᱱᱟᱹ ᱠᱚ ᱵᱟᱲᱚᱜᱼᱟ, ᱮᱱᱛᱮ ᱫᱮᱱ ᱢᱟ ᱱᱚᱣᱟ ᱠᱚᱫᱚ ᱱᱟᱢ ᱱᱟᱢ ᱨᱮ ᱛᱤᱱᱟᱹᱜ ᱡᱩᱫᱤ ᱥᱮᱱᱚᱜᱼᱟ, ᱡᱩᱫᱤ ᱢᱮᱱᱚᱜᱼᱟ, 8 ᱠᱞᱟᱥ ᱨᱮ 2000 ᱴᱟᱠᱟ ᱡᱩᱫᱤ ᱟᱭᱟᱜ ᱦᱚᱲ ᱠᱚ ᱧᱟᱢᱮᱭᱟ, ᱮᱱᱠᱷᱟᱱ ᱰᱚᱠᱩ ᱵᱚᱭᱚᱥᱠᱚ ᱵᱟᱭ ᱵᱟᱭ ᱛᱮᱜᱮ ᱟᱭᱟᱜ 2000 ᱴᱟᱠᱟ ᱫᱚ ᱥᱮᱱᱚᱜᱼᱟ᱾ ᱟᱭᱟᱜ ᱥᱚᱧᱪᱚᱭ ᱛᱮ ᱱᱟᱢᱮ 2000 ᱴᱟᱠᱟ, ᱠᱤᱱᱛᱩ ᱠᱷᱚᱨᱪᱟ 2000 ᱴᱟᱠᱟ, ᱞᱟᱵᱷ ᱪᱮᱫ ᱦᱚᱸ ᱵᱟᱝ᱾ ᱜᱚᱢᱠᱮ ᱠᱚ ᱱᱩᱭ ᱢᱮᱱᱮᱜᱼᱟ, ᱟᱠᱚ ᱚᱱᱟ ᱫᱟᱹᱵᱤ ᱵᱟᱝ ᱯᱩᱨᱚᱱᱚᱜ ᱵᱷᱳᱨ ᱟᱠᱚ ᱪᱮᱫ ᱠᱚ ᱪᱤᱠᱟᱹᱭᱟ? ᱩᱱᱠᱩ ᱡᱩᱫᱤ ᱫᱟᱹᱵᱤ ᱵᱟᱭ ᱯᱩᱨᱚᱱᱚᱜᱼᱟ, ᱪᱮᱫ ᱠᱚ ᱪᱤᱠᱟᱹᱭᱟ? ᱟᱞᱮ ᱡᱩᱫᱤ ᱱᱮᱱᱟ ᱟᱞᱮᱭᱟᱜ ᱥᱚᱨᱠᱟᱨ ᱥᱮ ᱱᱮᱛᱟ ᱵᱟᱭ ᱯᱩᱨᱟᱹᱭᱟ, ᱮᱱ ᱫᱚ ᱟᱹᱰᱤ ᱠᱩᱥᱤ ᱛᱮ ᱜᱚᱡᱚᱜ ᱟᱞᱮ, ᱟᱹᱰᱤ ᱯᱚᱨᱡᱚᱱᱛᱚ ᱱᱮᱛᱟ ᱠᱚ ᱦᱚᱨ ᱨᱮ ᱵᱟᱭ ᱤᱭᱟᱹ ᱞᱮ᱾ ᱟᱨ ᱵᱟᱭ ᱯᱩᱨᱟᱹ ᱜᱮ ᱯᱚᱨᱡᱚᱱᱛᱚ ᱵᱟᱞᱮ ᱥᱮᱱᱚᱜᱼᱟ ᱚᱱᱟ ᱟᱹᱪᱩᱨ᱾ ᱟᱨ ᱟᱠᱚ ᱠᱚ ᱢᱮᱱᱮᱜᱼᱟ, ᱚᱦᱚᱨᱚᱦᱚ ᱥᱤᱧ ᱧᱤᱫᱟᱹ ᱚᱸᱰᱮ ᱚᱱᱟ ᱫᱷᱟᱨᱱᱟ ᱨᱮᱠᱚ ᱫᱩᱲᱩᱵᱼᱟ ᱢᱮᱱᱛᱮ ᱱᱩᱠᱤᱱ ᱜᱚᱢᱠᱮ ᱛᱤᱠᱤᱱ ᱠᱤᱱ ᱢᱮᱱᱮᱫ ᱛᱟᱦᱮᱸᱫ᱾ ᱤᱧᱟᱹᱜ ᱧᱩᱛᱩᱢ ᱯᱨᱤᱛᱚᱢ ᱵᱟᱵᱩ᱾ ᱪᱤᱱᱟᱜ ᱞᱟᱹᱜᱤᱫ ᱠᱚ ᱦᱤᱡᱩᱜ ᱠᱟᱱᱟ ᱢᱟᱥᱮ? ᱱᱤᱨᱢᱟᱱ ᱠᱟᱱᱟ ᱞᱟᱹᱜᱤᱫ ᱦᱤᱡᱩᱜ ᱠᱟᱱᱟᱞᱮ᱾ ᱱᱟ ᱟᱞᱮ ᱞᱮᱵᱚᱨ ᱨᱮᱡᱤᱥᱴᱟᱨ ᱮᱱᱟ ᱵᱟᱹᱲᱤᱡ ᱮᱠᱟ ᱦᱚᱵᱚᱜ ᱠᱟᱱᱟ, ᱟᱞᱮᱭᱟᱜ ᱯᱚᱭᱥᱟ ᱴᱟᱠᱟ ᱠᱚ ᱧᱟᱢ ᱠᱟᱱ ᱛᱟᱞᱮᱭᱟ ᱠᱚ, ᱵᱟᱹᱲᱛᱤ ᱮᱠᱟ ᱦᱚᱵᱚᱜ ᱠᱟᱱᱟ, ᱮᱢᱟᱞᱮ ᱠᱟᱱᱟ᱾ ᱚᱱᱟ ᱞᱟᱹᱜᱤᱫ ᱟᱞᱮ ᱫᱚ ᱪᱤᱱᱟᱜ ᱠᱚᱯᱮ ᱫᱟᱹᱵᱤ ᱨᱮ ᱯᱮ ᱤᱭᱟᱹ ᱠᱟᱱᱟ? ᱟᱞᱮ ᱮᱱᱟ ᱯᱚᱭᱥᱟ ᱠᱚ ᱮᱱᱟ ᱫᱟᱹᱵᱤ ᱨᱮᱭᱟᱜ ᱟᱞᱮᱭᱟᱜ ᱱᱚᱣᱟ ᱮᱢᱟᱞᱮ ᱠᱟᱱ᱾ ᱧᱩᱛᱩᱢ ᱪᱮᱫ ᱠᱟᱱᱟ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱫᱮᱵᱮᱱᱫᱨᱚ ᱥᱤᱝ᱾ ᱟᱨ ᱨᱟᱡᱽᱜᱟᱲ ᱵᱷᱩᱵᱽᱱᱮᱥᱚᱨ ᱯᱮ ᱦᱮᱡ ᱟᱠᱟᱱᱟ, ᱪᱮᱫ ᱵᱟᱠᱷᱨᱟ ᱯᱮ ᱦᱮᱡ ᱟᱠᱟᱱᱟ? ᱟᱞᱮ ᱫᱷᱟᱨᱱᱟ ᱵᱟᱠᱷᱨᱟ ᱞᱮ ᱦᱮᱡ ᱟᱠᱟᱱᱟ᱾ ᱪᱮᱫ ᱫᱷᱟᱨᱱᱟ? ᱟᱞᱮᱭᱟᱜ ᱫᱷᱟᱨᱱᱟ ᱦᱩᱭᱩᱜ ᱠᱟᱱᱟ, ᱟᱞᱮᱭᱟᱜ ᱥᱚᱨᱠᱟᱨ ᱢᱮᱱ ᱠᱟᱱᱟ, ᱟᱯᱮ ᱡᱚᱛᱚ ᱯᱮ ᱟᱯᱞᱟᱭᱟ, ᱱᱤᱨᱢᱟᱱ ᱥᱨᱚᱢᱤᱠ ᱨᱮ ᱞᱮᱵᱚᱨ ᱠᱟᱨᱰ ᱯᱮ ᱵᱮᱱᱟᱣᱮᱭᱟ, ᱭᱟ ᱛᱚ ᱪᱷᱩᱣᱟ ᱯᱟᱴᱷᱟ ᱯᱮ ᱵᱟᱹᱭᱟ, ᱟᱸᱡᱽ ᱵᱟᱯᱞᱟ ᱵᱟᱹᱭᱟ, ᱡᱚᱛᱚ ᱜᱮ ᱚᱱᱞᱟᱭᱤᱱ ᱥᱤᱥᱴᱮᱢ ᱯᱮ ᱵᱮᱱᱟᱣ ᱯᱮ ᱢᱮᱱ ᱠᱟᱱᱟ᱾ ᱛᱟᱦᱞᱮ ᱚᱱᱞᱟᱭᱤᱱ ᱥᱤᱥᱴᱮᱢ ᱪᱮᱫ ᱞᱮᱠᱟ ᱞᱮ ᱵᱩᱡᱷᱟᱹᱣᱟ? ᱟᱞᱮ ᱫᱚ ᱢᱩᱨᱠᱷᱚ ᱦᱚᱲ ᱠᱚ ᱠᱟᱞᱮ, ᱚᱞ ᱯᱟᱲᱦᱟᱣ ᱵᱟᱹᱱᱩᱜ ᱟᱠᱟᱫ ᱛᱤᱧᱟᱹ᱾ ᱟᱫᱚ ᱵᱟᱞᱮ ᱤᱭᱟᱹ ᱥᱚᱨᱠᱟᱨ ᱡᱩᱫᱤ ᱵᱟᱭ ᱟᱸᱡᱚᱢᱟ? ᱥᱚᱨᱠᱟᱨ ᱡᱩᱫᱤ ᱵᱟᱭ ᱮᱢᱟ, ᱱᱤᱛᱚᱜ ᱥᱤᱸᱜᱤ ᱱᱤᱛᱚᱜ ᱛᱮ ᱟᱨᱟᱢᱵᱷᱚ ᱠᱮᱫ ᱢᱩᱪᱟᱹᱫ ᱫᱚ ᱵᱟᱞᱮ ᱢᱮᱱ ᱠᱟᱱᱟ, ᱱᱤᱛᱚᱜ ᱫᱚ ᱟᱨᱟᱢᱵᱷᱚ ᱫᱚ ᱵᱚᱨᱥᱚ ᱵᱚᱨᱥᱚ ᱫᱷᱚᱨᱮ ᱱᱚᱣᱟ ᱜᱮᱞᱮ ᱮᱠᱫᱚᱢ ᱫᱩᱲᱩᱵ ᱟᱞᱮ, ᱜᱚᱡᱚᱜ ᱟᱞᱮ, ᱟᱫᱚ ᱚᱱᱟ ᱡᱤᱢᱢᱮᱫᱟᱨ ᱥᱚᱨᱠᱟᱨ ᱜᱮᱞᱮ ᱮᱢᱟ᱾ ᱚᱱᱞᱟᱭᱤᱱ ᱫᱚ ᱵᱚᱱᱫ ᱢᱟ, ᱚᱱᱟ ᱯᱮ ᱢᱮᱱ? ᱟᱞᱮ ᱢᱮᱱ ᱠᱟᱱᱟ ᱚᱱᱞᱟᱭᱤᱱ ᱡᱚᱛᱚ ᱥᱤᱜᱽᱨᱚ ᱚᱱᱟ ᱫᱚ ᱵᱚᱱᱫ ᱢᱮ, ᱟᱞᱮᱭᱟᱜ ᱫᱟᱹᱵᱤ ᱚᱱᱟ ᱢᱟ ᱴᱷᱤᱠ ᱜᱮᱭᱟ, ᱫᱚᱨᱠᱟᱨ᱾ ᱛᱚ ᱵᱚᱭᱦᱟ ᱠᱚ, ᱟᱹᱠᱤᱱ ᱠᱤᱱ ᱢᱮᱱᱮᱫ ᱛᱟᱦᱮᱸᱫ ᱡᱮᱢᱚᱱ ᱚᱱᱞᱟᱭᱤᱱ ᱮ ᱵᱚᱱᱫ ᱢᱟ, ᱱᱩᱠᱩ ᱟᱞᱮ ᱢᱟ ᱢᱩᱨᱩᱠᱷ ᱦᱚᱲ, ᱡᱮᱛᱮ ᱵᱮᱲᱮ ᱚᱱᱞᱟᱭᱤᱱ ᱛᱮᱞᱮ ᱠᱚᱨᱟᱣᱟ, OTP ᱠᱚ ᱠᱚᱭᱟ, ᱢᱳᱵᱟᱭᱤᱞ ᱛᱟᱞᱮ ᱵᱟᱹᱱᱩᱜᱼᱟ, ᱟᱹᱰᱤ ᱞᱮ ᱦᱟᱨᱠᱮᱛᱚᱜᱼᱟ᱾ ᱚᱱᱟ ᱠᱷᱟᱹᱛᱤᱨ ᱞᱮᱵᱚᱨ ᱠᱚᱢᱤᱥᱚᱱ ᱴᱷᱮᱱ ᱠᱚ ᱫᱩᱲᱩᱵ ᱟᱠᱟᱱᱟ᱾ ᱟᱠᱚᱣᱟᱜ ᱫᱟᱹᱵᱤ ᱵᱟᱝ ᱯᱩᱨᱩᱱᱚᱜ ᱵᱷᱳᱨ ᱟᱠᱚ ᱥᱚᱨᱠᱟᱨ ᱴᱷᱮᱱ ᱱᱚᱝᱠᱟ ᱜᱮ ᱨᱮᱦᱮᱲᱟ ᱨᱮᱠᱚ ᱛᱟᱦᱮᱱᱟ᱾ ᱳᱰᱤᱥᱟ, ᱨᱟᱡᱽᱜᱟᱲ, ᱵᱷᱩᱵᱽᱱᱮᱥᱚᱨ ᱜᱨᱟᱣᱩᱱᱰ ᱡᱤᱨᱳ ᱠᱷᱚᱱ ᱟᱹᱞᱤᱧ ᱜᱮ ᱡᱚᱜᱽᱫᱤᱥ ᱢᱩᱨᱢᱩ, ᱱᱤᱭᱩᱡᱽ ᱥᱟᱱᱛᱟᱞ᱾ ᱟᱥᱟᱢ ᱯᱚᱱᱚᱛ ᱠᱳᱠᱲᱟᱡᱷᱟᱲ ᱡᱮᱞᱟ ᱜᱚᱥᱟᱭᱜᱟᱸᱣ ᱨᱮ ᱦᱟᱹᱛᱤᱭᱟᱜ ᱩᱛᱯᱟᱛ᱾ ᱯᱚᱱᱚᱛ ᱨᱮᱭᱟᱜ ᱥᱩᱯᱟᱨᱤᱜᱷᱟᱴ ᱰᱤᱵᱤᱥᱚᱱ ᱨᱮᱭᱟᱜ ᱵᱚᱲᱵᱤᱸᱫᱟ ᱨᱮᱧᱡᱽ ᱟᱣᱛᱟ ᱨᱮ ᱢᱮᱱᱟᱜ ᱵᱚᱲᱚᱵᱤᱞ ᱟᱛᱩ ᱨᱮ ᱦᱚᱞᱟ ᱪᱟᱞᱟᱣᱮᱱ ᱧᱤᱫᱟᱹ ᱵᱷᱳᱨ ᱚᱠᱛᱮ ᱵᱤᱨ ᱦᱟᱹᱛᱤ ᱦᱮᱡ ᱠᱟᱛᱮ ᱚᱲᱟᱜ ᱨᱮᱭᱟᱜ ᱦᱩᱲᱩ ᱪᱟᱣᱞᱮ ᱫᱤᱲᱢᱤ ᱠᱷᱚᱱ ᱩᱰᱩᱝ ᱠᱟᱛᱮ ᱠᱚ ᱡᱚᱢ ᱟᱠᱟᱫᱟ᱾ ᱚᱱᱟ ᱛᱟᱭᱚᱢ ᱵᱟᱜᱽᱣᱟᱱ ᱨᱮᱭᱟᱜ ᱠᱟᱭᱨᱟ ᱫᱟᱨᱮ, ᱠᱟᱱᱴᱷᱟᱲ ᱡᱚ, ᱠᱚᱸᱦᱰᱟ ᱮᱢᱟᱱ ᱠᱚ ᱡᱚᱢ ᱪᱟᱵᱟ ᱠᱟᱛᱮ ᱠᱚ ᱪᱟᱞᱟᱣ ᱮᱱᱟ᱾ ᱪᱚᱞᱚ ᱮᱱᱠᱷᱟᱱ ᱚᱸᱰᱮᱱᱟᱜ ᱢᱤᱫ ᱵᱟᱨ ᱡᱷᱟᱞᱟᱠ ᱵᱚᱱ ᱧᱮᱞ ᱞᱮᱜᱮ᱾ ᱦᱟᱹᱛᱤ ᱠᱤᱱ ᱦᱮᱡ ᱞᱮᱱᱟ᱾ ᱦᱮᱡ ᱱᱟᱹᱠᱤᱱ, ᱟᱫᱚ ᱟᱹᱰᱤ ᱰᱷᱮᱨ ᱠᱤᱱ ᱵᱟᱹᱲᱤᱡ ᱠᱮᱫ ᱛᱟᱞᱮᱭᱟ᱾ ᱠᱟᱭᱨᱟ ᱠᱤᱱ ᱡᱚᱢ ᱠᱮᱫᱟ, ᱟᱨ ᱠᱟᱱᱴᱷᱟᱲ ᱠᱤᱱ ᱡᱚᱢ ᱠᱮᱫᱟ, ᱜᱩᱣᱟᱹ ᱵᱟᱜᱟᱱ ᱠᱤᱱ ᱤᱭᱟᱹ ᱠᱮᱫᱟ, ᱩᱡᱟᱹᱲ ᱠᱮᱫᱟ ᱠᱤᱱ, ᱚᱲᱟᱜ ᱠᱤᱱ ᱵᱟᱹᱲᱤᱡ ᱠᱮᱫᱟ, ᱟᱨ ᱦᱩᱲᱩ ᱠᱤᱱ ᱡᱚᱢ ᱠᱮᱫᱟ, 20 ᱢᱚᱱ ᱦᱩᱲᱩ ᱠᱤᱱ ᱡᱚᱢ ᱠᱮᱫᱟ᱾ ᱚᱱᱟ ᱚᱲᱟᱜ ᱨᱮᱜᱮ ᱟᱹᱞᱤᱧ ᱞᱤᱧ ᱜᱤᱛᱤᱡ ᱠᱟᱱ ᱛᱟᱦᱮᱱᱟ᱾ ᱟᱫᱚ ᱵᱚᱛᱚᱨ ᱛᱮ ᱟᱹᱞᱤᱧ ᱫᱚᱞᱤᱧ ᱫᱟᱹᱲ ᱠᱮᱫᱟ, ᱮᱱᱛᱮ ᱟᱹᱭᱠᱟᱹᱣ ᱠᱮᱫ ᱠᱤᱱᱟᱹᱞᱤᱧ, ᱚᱲᱟᱜ ᱡᱟᱞᱟᱫ ᱠᱤᱱ ᱦᱮᱡ ᱮᱱᱟ᱾ ᱟᱫᱚ ᱚᱱᱟᱛᱮ ᱟᱹᱞᱤᱧ ᱫᱚ ᱚᱱᱮ ᱵᱟᱹᱭ ᱵᱟᱹᱭ ᱛᱮ, ᱵᱟᱹᱭ ᱵᱟᱹᱭ ᱛᱮ ᱩᱰᱩᱠ ᱠᱟᱛᱮᱫ ᱞᱤᱧ ᱩᱰᱩᱠ ᱪᱟᱞᱟᱣ ᱱᱟᱞᱤᱧ, ᱫᱟᱹᱲ ᱠᱮᱫᱟᱞᱤᱧ ᱮᱴᱟᱜ ᱦᱚᱲ ᱴᱷᱮᱡ᱾ ᱦᱮᱸ, ᱤᱱᱟᱹ 2 ᱵᱟᱡᱟ ᱥᱚᱢᱚᱭ᱾ 2 ᱵᱟᱡᱮ ᱥᱚᱢᱚᱭ ᱠᱤᱱ ᱦᱮᱡ ᱞᱮᱱᱟ? ᱦᱮᱸ? 2 ᱵᱟᱡᱮ ᱥᱚᱢᱚᱭ ᱠᱤᱱ ᱦᱮᱡ ᱞᱮᱱᱟ? ᱦᱮᱸ, 2 ᱵᱟᱡᱟ ᱥᱚᱢᱚᱭ ᱠᱤᱱ ᱦᱮᱡ ᱞᱮᱱᱟ᱾ ᱛᱤᱱᱟᱹᱜ ᱥᱚᱢᱚᱭ ᱠᱤᱱ ᱨᱩᱣᱟᱹᱲ ᱪᱟᱞᱟᱣ ᱞᱮᱱᱟ ᱩᱱᱠᱤᱱ ᱫᱚ? 4:30᱾ ᱦᱮᱸ, ᱮᱱᱛᱮᱫ ᱞᱟᱹᱭ ᱫᱚᱠᱚ ᱞᱟᱹᱭᱮᱫ ᱜᱮᱭᱟ, ᱦᱚᱞᱟ ᱠᱚ ᱞᱟᱹᱭᱫᱟ ᱦᱮᱡ ᱠᱟᱱᱟ ᱠᱚ ᱜᱚᱲᱚᱢᱵᱟ᱾ ᱟᱫᱚᱞᱮ ᱢᱮᱱᱫᱟ, ᱦᱮᱸ, ᱱᱚᱜᱼᱚᱭ ᱵᱟᱠᱚ ᱦᱮᱡ ᱵᱟᱲᱟᱣ ᱠᱟᱱᱟ, ᱟᱛᱳ ᱛᱮᱫᱚ ᱮᱱᱛᱮᱫ ᱵᱟᱠᱚ ᱦᱮᱡ ᱵᱟᱲᱟᱣ ᱠᱟᱱᱟ, ᱵᱟᱵᱚᱱ ᱧᱮᱞ ᱠᱟᱜ ᱠᱚᱣᱟ, ᱟᱹᱣᱨᱤ ᱵᱚᱱ ᱧᱮᱞ ᱠᱚᱣᱟ᱾ ᱟᱫᱚ ᱱᱚᱜᱼᱚᱭ ᱪᱤᱠᱟᱹᱛᱮ ᱟᱫᱚ ᱩᱱᱟᱹᱜ ᱟᱪᱠᱟ ᱫᱚ ᱵᱚᱞᱮ ᱵᱟᱥᱛᱤ ᱛᱮᱠᱤᱱ ᱵᱚᱞᱚᱭᱮᱱᱟ, ᱜᱚᱴᱟ ᱫᱚ ᱠᱤᱱ ᱫᱟᱬᱟ ᱵᱟᱲᱟ ᱠᱮᱫᱟ ᱠᱤᱱ᱾ ᱞᱟᱥ ᱚᱲᱟᱜ ᱨᱮᱫᱚ ᱦᱮᱡ ᱠᱟᱛᱮ ᱱᱚᱜᱼᱚᱭ ᱟᱹᱰᱤ ᱰᱷᱮᱨ ᱠᱤᱱ ᱞᱚᱠᱥᱟᱱ ᱦᱚᱴᱚ ᱠᱟᱫ ᱛᱤᱧᱟᱹ ᱤᱧ ᱫᱚ᱾ ᱟᱭᱢᱟ ᱠᱤᱱ ᱞᱚᱠᱥᱟᱱ ᱦᱚᱴᱚ ᱠᱟᱫ ᱛᱤᱧᱟᱹ᱾ 20 ᱢᱚᱱ ᱦᱩᱲᱩ ᱠᱤᱱ ᱡᱚᱢ ᱠᱮᱫᱟ, ᱚᱲᱟᱜ ᱠᱤᱱ ᱩᱡᱟᱹᱲ ᱠᱮᱫᱟ, ᱟᱨ ᱠᱟᱱᱴᱷᱟᱲ ᱠᱚ, ᱜᱩᱣᱟᱹ ᱵᱟᱜᱟᱱ ᱠᱚ, ᱠᱟᱭᱨᱟ ᱵᱟᱜᱟᱱ ᱠᱚ ᱡᱚᱛᱚ᱾ ᱟᱹᱞᱤᱧ ᱫᱚ ᱚᱱᱮ ᱚᱲᱟᱜ ᱨᱮᱜᱮ ᱞᱤᱧ ᱜᱤᱛᱤᱡ ᱠᱟᱱ ᱛᱟᱦᱮᱱᱟ, ᱚᱱᱟ ᱨᱩᱢ ᱨᱮᱜᱮ᱾ ᱟᱹᱞᱤᱧ ᱫᱚ ᱵᱚᱛᱚᱨ ᱛᱮᱫ ᱛᱮᱞᱤᱧ ᱪᱟᱞᱟᱣᱱᱟ, ᱩᱰᱩᱠ ᱪᱟᱞᱟᱣ ᱱᱟᱞᱤᱧ, ᱮᱴᱟᱜ ᱦᱚᱲ ᱴᱷᱮᱡ ᱞᱤᱧ ᱜᱤᱛᱤᱡ ᱟᱸᱜᱟᱭᱮᱱᱟ᱾ ᱪᱮᱫ ᱤᱧ ᱢᱮᱛᱟ ᱠᱚᱣᱟ? ᱤᱧ ᱫᱚ ᱚᱲᱟᱜ ᱠᱤᱱ ᱵᱟᱹᱲᱤᱡ ᱠᱮᱫᱟ, ᱚᱲᱟᱜ ᱜᱮ ᱡᱟᱹᱨᱩᱲᱤᱧᱟᱹ᱾ ᱟᱨ ᱦᱩᱲᱩ ᱠᱤᱱ ᱡᱚᱢ ᱠᱮᱫᱟ, 20 ᱢᱚᱱ ᱦᱩᱲᱩ᱾ ᱩᱱᱟᱹᱜ ᱢᱟᱨᱟᱝ ᱫᱤᱱ, ᱜᱤᱫᱽᱨᱟᱹ ᱠᱚ ᱪᱮᱫ ᱤᱧ ᱡᱚᱢ ᱦᱚᱪᱚ ᱠᱚᱣᱟ? ᱡᱚᱢ ᱞᱟᱹᱜᱤᱫ ᱦᱚᱸ ᱡᱟᱹᱨᱩᱲᱤᱧᱟᱹ, ᱡᱚᱢ ᱞᱟᱹᱜᱤᱫ ᱦᱚᱸ ᱡᱟᱹᱨᱩᱲᱤᱧᱟᱹ, ᱟᱨ ᱱᱚᱣᱟ ᱚᱲᱟᱜ ᱦᱚᱸ ᱡᱟᱹᱨᱩᱲᱤᱧᱟᱹ᱾ ᱯᱷᱚᱨᱮᱥᱴ ᱠᱚ ᱦᱮᱡ ᱞᱮᱱᱟ ᱮᱱᱟᱱ, ᱯᱷᱚᱨᱮᱥᱴ ᱠᱚ ᱦᱮᱡ ᱞᱮᱱᱟ ᱥᱚᱛᱚᱯᱩᱨ ᱨᱮᱱ᱾ ᱚᱱᱮ ᱵᱟᱰᱟᱭᱚᱜ ᱠᱟᱱᱟ ᱥᱮ ᱧᱮᱞ ᱞᱮᱫ ᱠᱤᱱᱟᱹ ᱠᱚ ᱦᱚᱞᱟ ᱢᱟᱦᱫᱮᱨ ᱦᱤᱞᱳᱜ ᱠᱷᱚᱱ᱾ ᱛᱚ ᱛᱮᱦᱮᱧ ᱪᱟᱞᱟᱣᱮᱱ ᱟᱹᱭᱩᱵ ᱫᱚ ᱢᱚᱴᱟᱢᱩᱴᱤ 1 ᱵᱟᱡᱟ ᱜᱟᱱ ᱚᱠᱛᱮ ᱠᱤᱱ ᱟᱞᱮ ᱟᱛᱳ ᱵᱚᱲᱚᱵᱤᱞ ᱟᱛᱳ ᱠᱤᱱ ᱵᱚᱞᱚᱭᱮᱱᱟ᱾ ᱵᱚᱞᱚ ᱠᱟᱛᱮᱫ ᱚᱱᱠᱟᱱ ᱪᱮᱫ ᱦᱚᱸ ᱵᱟᱹᱠᱤᱱ ᱪᱤᱠᱟᱹᱣ ᱟᱠᱟᱫ ᱛᱟᱦᱮᱱᱟ᱾ ᱛᱚ ᱤᱱᱟᱹ 4 ᱵᱟᱡᱟ ᱜᱟᱱ ᱚᱠᱛᱮ ᱫᱚ ᱱᱚᱣᱟ ᱥᱩᱯᱚᱞ ᱢᱟᱨᱰᱤᱭᱟᱜ ᱚᱲᱟᱜ ᱠᱤᱱ ᱦᱮᱡ ᱮᱱᱟ᱾ ᱛᱟᱭᱚᱢ ᱛᱮ ᱱᱚᱰᱮ ᱚᱱᱟ ᱚᱲᱟᱜ ᱠᱤᱱ ᱨᱟᱹᱯᱩᱫ ᱠᱟᱛᱮ ᱢᱤᱫ ᱰᱤᱲᱢᱤ ᱦᱩᱲᱩ ᱛᱟᱦᱮᱸ ᱠᱟᱱᱟ, ᱚᱱᱟ ᱠᱤᱱ ᱡᱚᱢ ᱪᱟᱵᱟ ᱠᱮᱫᱟ, ᱛᱷᱚᱲᱟ ᱜᱟᱱ ᱥᱟᱨᱮᱡ ᱠᱟᱱᱟ, ᱢᱤᱫ ᱢᱚᱱ ᱜᱟᱱ᱾ ᱟᱨ ᱤᱱᱟᱹ ᱛᱟᱞᱟᱨᱮ ᱜᱩᱣᱟᱹ ᱵᱟᱜᱟᱱ ᱛᱟᱦᱮᱸ ᱠᱟᱱᱟ, ᱜᱩᱣᱟᱹ ᱵᱟᱜᱟᱱ ᱦᱚᱸᱠᱤᱱ ᱨᱟᱹᱯᱩᱫ ᱠᱮᱫᱟ᱾ ᱠᱟᱭᱨᱟ ᱵᱟᱜᱟᱱ ᱛᱟᱦᱮᱸ ᱠᱟᱱᱟ, ᱚᱱᱟ ᱦᱚᱸᱠᱤᱱ ᱯᱩᱨᱟᱹ ᱠᱤᱱ ᱡᱚᱢ ᱪᱟᱵᱟ ᱠᱮᱫᱟ᱾ ᱟᱨ ᱤᱱᱟᱹ ᱤᱭᱟᱹ ᱛᱟᱦᱮᱸ ᱠᱟᱱᱟ, ᱠᱟᱱᱴᱷᱟᱲ, ᱠᱟᱱᱴᱷᱟᱲ ᱦᱚᱸ ᱠᱤᱱ ᱚᱨ ᱧᱩᱨᱦᱟᱹ ᱪᱟᱵᱟ ᱠᱮᱫᱟ᱾ ᱟᱨ ᱤᱱᱟᱹ ᱛᱟᱭᱚᱢ ᱠᱚᱸᱰᱷᱟ ᱠᱚ ᱡᱷᱟᱴᱟ ᱞᱮᱫᱟ, ᱚᱱᱟ ᱯᱩᱨᱟᱹ ᱡᱚ ᱟᱠᱟᱱ ᱛᱟᱦᱮᱸᱫ, ᱚᱱᱟ ᱠᱤᱱ ᱡᱚᱢ ᱪᱟᱵᱟ ᱠᱮᱫᱟ᱾ ᱛᱚ ᱱᱤᱭᱟᱹᱨᱮ ᱤᱧ ᱥᱮᱫ ᱠᱷᱚᱱ ᱵᱟᱰᱟᱭ ᱨᱮᱭᱟᱜ ᱫᱚ ᱱᱤᱭᱟᱹᱜᱮ, ᱟᱨ ᱵᱟᱰᱟᱭ ᱜᱮ, ᱢᱮᱱᱠᱷᱟᱱ ᱛᱮᱦᱮᱧ ᱱᱤᱛᱚᱜ ᱦᱟᱹᱵᱤᱡ ᱛᱮ ᱮᱱᱛᱮᱫ ᱩᱱᱠᱩ ᱪᱮᱫ ᱦᱚᱸ ᱱᱩᱠᱤᱱ ᱵᱟᱵᱚᱫ ᱛᱮ ᱵᱟᱠᱚ ᱪᱤᱱᱛᱟᱹ ᱪᱚᱨᱪᱟᱣ ᱠᱟᱜᱼᱟ᱾ ᱟᱨ ᱯᱩᱞᱤᱥ ᱦᱚᱸ ᱵᱟᱰᱟᱭ ᱜᱮᱭᱟ ᱠᱚ, ᱜᱚᱸᱥᱟᱭᱜᱟᱸᱣ ᱛᱷᱟᱱᱟ ᱨᱮᱱ, ᱩᱱᱠᱩ ᱦᱚᱸ ᱱᱩᱠᱤᱱ ᱞᱟᱹᱜᱤᱫ ᱪᱮᱫ ᱦᱚᱸ ᱵᱮᱵᱚᱥᱛᱷᱟ ᱵᱟᱠᱚ ᱦᱟᱛᱟᱣ ᱠᱟᱜᱼᱟ᱾ ᱩᱱᱠᱩ ᱱᱚᱣᱟ ᱜᱮ ᱤᱧ ᱥᱮᱫ ᱠᱷᱚᱡ ᱫᱚ ᱢᱮᱱ ᱨᱮᱭᱟᱜ ᱡᱳᱨ ᱫᱚ, ᱛᱚ ᱩᱱᱠᱩ ᱫᱚ ᱯᱷᱚᱨᱮᱥᱴ ᱨᱮᱱ ᱤᱭᱟᱹ ᱠᱟᱱᱟ ᱠᱚ ᱟᱨ ᱫᱟᱭᱤᱛᱛᱚ ᱢᱮᱱᱟᱜ ᱛᱟᱠᱚᱣᱟ ᱯᱷᱚᱨᱮᱥᱴ ᱨᱮᱭᱟᱜ᱾ ᱛᱚ ᱚᱱᱟ ᱦᱤᱥᱟᱹᱵ ᱛᱮ ᱤᱧ ᱥᱮᱫ ᱠᱷᱚᱡ ᱱᱤᱭᱟᱹ ᱜᱮ ᱨᱚᱲ ᱡᱚᱝ ᱫᱚ ᱥᱮ ᱵᱟᱰᱟᱭ ᱦᱚᱪᱚ, ᱩᱱᱠᱩ ᱫᱟᱭᱤᱛᱛᱚ ᱦᱟᱛᱟᱣ ᱡᱟᱹᱨᱩᱲ ᱠᱚᱣᱟ᱾ ᱟᱨ ᱤᱱᱟᱹ ᱛᱟᱭᱚᱢ ᱚᱠᱟ ᱫᱚ ᱠᱷᱚᱛᱤ ᱯᱩᱨᱚᱱ ᱦᱩᱭ ᱟᱠᱟᱱ, ᱱᱚᱣᱟ ᱩᱱᱠᱩ ᱮᱢᱚᱜ ᱡᱟᱹᱨᱩᱲ ᱠᱚᱣᱟ᱾ ᱤᱧ ᱥᱮᱫ ᱠᱷᱚᱡ ᱱᱤᱭᱟᱹ ᱜᱮ᱾ ᱯᱨᱚᱥᱟᱥᱚᱱ ᱨᱮᱱ ᱫᱚ ᱱᱤᱛ ᱦᱟᱹᱵᱤᱡ ᱛᱮ ᱵᱟᱠᱚ ᱦᱮᱡᱼᱟ᱾ ᱛᱚ ᱵᱤᱴ ᱚᱯᱷᱤᱥᱟᱨ ᱮ ᱦᱮᱡ ᱮᱱᱟ, ᱦᱮᱡ ᱫᱚ ᱥᱚᱛᱭᱚᱯᱩᱨ ᱚᱠᱟᱴᱟᱜ ᱚᱯᱷᱤᱥ ᱢᱮᱱᱟᱜ, ᱦᱮᱡ ᱞᱮᱱᱟᱭ᱾ ᱟᱫᱚ ᱱᱤᱛ ᱦᱟᱹᱵᱤᱡ ᱛᱮ ᱡᱟᱦᱟᱱ ᱚᱱᱠᱟᱱᱟᱜ ᱤᱭᱟᱹ ᱫᱚ ᱵᱟᱭ, ᱫᱮᱞᱟ ᱫᱚ ᱵᱟᱭ ᱮᱢ ᱨᱩᱣᱟᱹᱲ ᱠᱟᱜᱼᱟ᱾ ᱟᱢᱟᱜ ᱧᱩᱛᱩᱢ? ᱤᱧᱟᱹᱜ ᱧᱩᱛᱩᱢ ᱨᱚᱵᱤᱞᱟᱞ ᱴᱩᱰᱩ, ᱵᱚᱲᱚᱵᱤᱞ᱾ ᱨᱚᱲ ᱢᱮ᱾